ᱥᱤᱧ ᱪᱟᱸᱫᱚ ᱥᱮ ᱥᱩᱨᱡᱚᱣᱟᱜ ᱜᱳᱯᱚᱱ ᱛᱚᱛᱛᱷᱚ ᱠᱚ ᱵᱟᱲᱟᱭ ᱠᱮᱫᱟ ᱵᱤᱜᱽᱜᱟᱱᱤ ᱠᱚ᱾ ᱥᱤᱧ ᱪᱟᱸᱫᱚ ᱥᱮ ᱥᱩᱨᱡᱚ ᱱᱤᱭᱮᱛᱮ ᱠᱤᱪᱷᱩ ᱠᱩᱠᱞᱤ ᱛᱟᱦᱮᱸ ᱠᱟᱱᱟ, ᱛᱚᱵᱮ ᱚᱱᱟ ᱨᱮᱱᱟᱜ ᱛᱮᱞᱟ ᱵᱟᱠᱚ ᱧᱟᱢᱮᱫ ᱛᱟᱦᱮᱸᱫ᱾ ᱟᱨ ᱚᱱᱟ ᱠᱩᱠᱞᱤ ᱠᱚ ᱢᱚᱫᱽᱫᱷᱮ ᱨᱮ ᱢᱤᱫᱴᱮᱱ ᱠᱩᱠᱞᱤ ᱨᱮᱱᱟᱜ ᱛᱮᱞᱟ ᱠᱚ ᱧᱟᱢ ᱠᱮᱫᱟ ᱵᱤᱜᱽᱜᱟᱱᱤ ᱠᱚ᱾ ᱥᱤᱧ ᱪᱟᱸᱫᱚ ᱠᱷᱚᱱ ᱪᱷᱤᱴᱠᱟᱹᱣ ᱠᱟᱛᱮ ᱚᱰᱚᱠᱚᱜ ᱠᱟᱱᱟ ᱥᱳᱣᱨᱚ ᱡᱷᱚᱲ᱾ ᱟᱨ ᱚᱱᱟ ᱥᱳᱣᱨᱚ ᱡᱷᱚᱲ ᱨᱮᱱᱟᱜ ᱞᱚᱞᱚ ᱮᱞᱟᱝ ᱢᱟᱡᱷᱮ ᱢᱚᱫᱽᱫᱷᱮ ᱯᱨᱤᱛᱷᱤᱵᱤ ᱥᱮᱫ ᱜᱮ ᱦᱤᱡᱩᱜ ᱜᱮᱭᱟ᱾ ᱟᱨ ᱩᱱᱫᱤᱱ ᱠᱷᱚᱱ ᱵᱤᱜᱽᱜᱟᱱᱤ ᱠᱚ ᱱᱚᱣᱟ ᱜᱮ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱥᱳᱣᱨᱚ ᱡᱷᱚᱲ ᱢᱟ ᱚᱰᱚᱠᱚᱜ ᱠᱟᱱᱟ ᱥᱤᱧ ᱪᱟᱸᱫᱚ ᱥᱮ ᱥᱩᱨᱡᱚ ᱴᱷᱮᱱ ᱠᱷᱚᱱ, ᱠᱤᱱᱛᱩ ᱚᱰᱚᱠ ᱯᱚᱨᱮ ᱚᱠᱟ ᱠᱷᱚᱱ ᱩᱱᱟᱹᱜ ᱫᱟᱲᱮ ᱧᱟᱢᱮᱫ ᱛᱮ ᱥᱳᱣᱨᱚ ᱡᱷᱚᱲ ᱩᱱᱟᱹᱜ ᱥᱚᱠᱛᱤᱥᱟᱞᱤ ᱥᱮ ᱫᱟᱲᱮᱭᱟᱱᱮ ᱵᱮᱱᱟᱜ ᱠᱟᱱᱟ? ᱟᱨ ᱱᱚᱣᱟ ᱠᱷᱟᱹᱛᱤᱨ ᱜᱮ ᱱᱟᱥᱟ ᱥᱩᱨᱡᱚ ᱴᱷᱮᱱ ᱢᱤᱫ ᱡᱚᱱᱛᱨᱚ ᱠᱚ ᱵᱷᱮᱡᱟ ᱞᱮᱫᱟ᱾ ᱟᱨ ᱚᱱᱟ ᱡᱚᱱᱛᱨᱚ ᱜᱮ 2021 ᱥᱟᱞ ᱨᱮ ᱥᱩᱨᱡᱚᱣᱟᱜ ᱪᱚᱢᱵᱚᱠᱤᱭᱚ ᱵᱟᱭᱩᱢᱚᱱᱰᱚᱞ ᱨᱮ ᱵᱚᱞᱚ ᱫᱟᱲᱮᱭᱟᱜ ᱛᱟᱦᱮᱸᱫ᱾ ᱟᱨ ᱩᱱ ᱥᱚᱢᱚᱭ ᱜᱮ ᱯᱨᱚᱛᱷᱚᱢ ᱥᱩᱨᱡᱚ ᱴᱷᱮᱱ ᱠᱳᱱᱳ ᱡᱟᱱ ᱪᱟᱞᱟᱣ ᱫᱟᱲᱮᱭᱟᱜ ᱛᱟᱦᱮᱸᱫ᱾ ᱚᱱᱟ ᱡᱚᱱᱛᱨᱚ ᱨᱮᱱᱟᱜ ᱧᱩᱛᱩᱢ ᱫᱚ ᱛᱟᱦᱮᱸ ᱠᱟᱱᱟ ᱯᱟᱨᱠᱟᱨ ᱥᱳᱞᱟᱨ ᱯᱨᱳᱵ᱾ ᱱᱩᱭ ᱡᱚᱱᱛᱨᱚ ᱩᱱᱟᱹᱜ ᱜᱮ ᱥᱩᱨ ᱮ ᱥᱮᱴᱮᱨ ᱞᱮᱱᱟ, ᱵᱤᱜᱽᱜᱟᱱᱤ ᱠᱚᱣᱟᱜ ᱯᱚᱨᱤᱠᱠᱷᱟ ᱱᱤᱨᱤᱠᱠᱷᱟ ᱞᱟᱹᱜᱤᱫ ᱛᱮ ᱟᱹᱰᱤ ᱜᱟᱱ ᱥᱟᱦᱟᱡᱽᱡᱚ ᱞᱮᱫ ᱠᱚᱣᱟ᱾ ᱟᱨ ᱚᱱᱟ ᱯᱚᱨ ᱜᱮ ᱵᱤᱜᱽᱜᱟᱱᱤ ᱠᱚ ᱥᱩᱨᱡᱚ ᱥᱚᱢᱵᱚᱱᱫᱷᱮ ᱟᱭᱢᱟ ᱛᱚᱛᱛᱷᱚ ᱠᱚ ᱵᱟᱲᱟᱭ ᱧᱟᱢ ᱞᱮᱫᱟ᱾ ᱟᱨ ᱠᱚ ᱵᱟᱲᱟᱭ ᱧᱟᱢ ᱞᱮᱫ ᱛᱟᱦᱮᱸᱫ, ᱥᱤᱧ ᱪᱟᱸᱫᱚ ᱴᱷᱮᱱ ᱠᱷᱚᱱ ᱡᱚᱠᱷᱚᱱ ᱥᱳᱣᱨᱚ ᱡᱷᱚᱲ ᱦᱩᱭᱩᱜ ᱛᱟᱦᱮᱸᱫ, ᱛᱚᱠᱷᱚᱱ ᱜᱮ ᱯᱨᱚᱪᱩᱨ ᱯᱚᱨᱤᱢᱟᱱ ᱥᱳᱣᱨᱚ ᱡᱷᱚᱲ ᱥᱟᱞᱟᱜ ᱥᱚᱠᱛᱤ ᱥᱮ ᱫᱟᱲᱮ ᱵᱮᱱᱟᱣ ᱠᱟᱛᱮᱫ ᱥᱳᱣᱨᱚ ᱡᱷᱚᱲ ᱥᱟᱞᱟᱜ ᱪᱷᱤᱴᱠᱟᱹᱣ ᱩᱰᱩᱠᱚᱜ ᱛᱟᱦᱮᱸᱫ᱾ ᱵᱤᱜᱽᱜᱟᱱᱤ ᱠᱚ ᱱᱚᱣᱟ ᱠᱚ ᱵᱤᱥᱚᱭ ᱛᱮ ᱵᱤᱵᱷᱤᱱᱱᱚ ᱨᱚᱠᱚᱢ ᱯᱚᱨᱤᱠᱠᱷᱟ ᱱᱤᱨᱤᱠᱠᱷᱟ ᱦᱚᱸᱠᱚ ᱪᱟᱞᱟᱣ ᱮᱫᱟ᱾ ᱥᱩᱨᱡᱚ ᱥᱮ ᱥᱤᱧ ᱪᱟᱸᱫᱚ ᱥᱚᱢᱵᱚᱱᱫᱷᱮ ᱵᱤᱵᱷᱤᱱᱱᱚ ᱛᱚᱛᱛᱷᱚ ᱵᱟᱲᱟᱭ ᱞᱟᱹᱜᱤᱫ ᱛᱮ ᱥᱮ ᱯᱚᱨᱤᱠᱠᱷᱟ ᱱᱤᱨᱤᱠᱠᱷᱟ ᱞᱟᱹᱜᱤᱫ ᱛᱮ ᱡᱚᱯᱲᱟᱣ ᱨᱮ ᱢᱮᱱᱟᱜ ᱠᱚᱣᱟ ᱢᱟᱨᱠᱤᱱ ᱢᱚᱦᱟᱠᱟᱥ ᱜᱚᱵᱮᱥᱚᱱᱟ ᱥᱚᱝᱥᱛᱷᱟ ᱱᱟᱥᱟ ᱟᱨ ᱤᱭᱩᱨᱳᱯᱤᱭᱟᱱ ᱥᱯᱮᱥ ᱮᱡᱮᱱᱥᱤ᱾ ᱟᱨ ᱱᱤᱭᱟᱹ ᱥᱟᱶ ᱥᱟᱶᱛᱮ ᱛᱮᱦᱮᱧᱟᱜ ᱵᱷᱤᱰᱤᱭᱳ ᱦᱚᱸ ᱱᱤᱭᱟᱹ ᱜᱮ ᱛᱟᱦᱮᱸ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱱᱚᱝᱠᱟᱱᱟᱜ ᱢᱚᱦᱟᱠᱟᱥ ᱥᱚᱢᱵᱚᱱᱫᱷᱮ ᱵᱤᱵᱷᱤᱱᱱᱚ ᱛᱚᱛᱛᱷᱚ ᱵᱟᱲᱟᱭ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾